ᱢᱟ ᱧᱮᱞ ᱠᱚ ᱛᱟᱵᱚᱱ ᱯᱮ ᱵᱚᱭᱦᱟ ᱠᱚ, ᱟᱫᱚᱢ ᱠᱚ ᱠᱚᱲᱟ ᱫᱚ ᱠᱩᱲᱤ ᱠᱚ ᱠᱚᱭᱚᱜ ᱠᱚᱣᱟ, ᱠᱩᱲᱤ ᱫᱚ ᱠᱚᱲᱟ ᱠᱚ ᱠᱚᱭᱚᱜ ᱠᱚᱣᱟ, ᱟᱹᱰᱤ ᱢᱩᱥᱠᱤᱞ ᱮᱢ ᱟᱹᱭᱠᱟᱹᱣ ᱠᱮᱫᱟ᱾ ᱴᱷᱤᱠ ᱜᱮᱭᱟ, ᱟᱨ ᱤᱧ ᱦᱚᱸᱧ ᱠᱚᱭᱚᱜ ᱠᱚ ᱜᱮᱭᱟ᱾ ᱣᱟᱣ, ᱛᱮ ᱟᱭᱢᱟ ᱞᱮᱠᱟᱱ ᱡᱤᱱᱤᱥ ᱠᱚ ᱵᱮᱱᱟᱣ ᱮᱫᱟ ᱵᱚᱭᱦᱟ ᱠᱚ, ᱧᱮᱞ ᱛᱟᱵᱚᱱ ᱯᱮ, ᱠᱷᱟᱹᱪᱞᱟᱹᱜ ᱠᱚ, ᱴᱩᱯᱞᱟᱹᱜ ᱠᱚ, ᱟᱨ ᱦᱟᱴᱟᱜ ᱠᱚ, ᱰᱟᱹᱯᱪᱤ ᱠᱚ, ᱦᱟᱹᱴ ᱰᱟᱹᱯᱪᱤ ᱫᱚ ᱟᱹᱰᱤ ᱢᱚᱡᱟ᱾ ᱦᱟᱭ ᱜᱟᱛᱮ ᱠᱚ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱟᱨ ᱜᱟᱛᱮ ᱠᱚ, ᱛᱮᱦᱮᱧ ᱫᱚᱧ ᱦᱮᱡ ᱠᱟᱱᱟ, ᱪᱮᱫ ᱵᱟᱲᱟᱭ ᱯᱮ? ᱢᱚᱦᱮᱥᱯᱩᱨ ᱦᱟᱹᱴᱤᱭᱟᱹ᱾ ᱟᱨ ᱱᱩᱠᱩ ᱢᱮᱱᱟᱜ ᱠᱚ ᱛᱟᱞᱮᱭᱟ ᱵᱚᱭᱦᱟ ᱠᱚᱲᱟ ᱠᱚ, ᱫᱟᱫᱟ ᱛᱟᱠᱚ, ᱫᱟᱫᱟ ᱛᱟᱠᱚ, ᱟᱨ ᱥᱟᱶᱛᱮ ᱢᱮᱱᱟᱜ ᱠᱚᱣᱟ ᱥᱟᱺᱜᱤᱧ ᱥᱟᱺᱜᱤᱧ ᱨᱮᱱ ᱜᱚ ᱵᱟᱵᱟ ᱵᱚᱭᱦᱟ ᱢᱤᱥᱨᱟ ᱠᱚ᱾ ᱟᱨ ᱪᱮᱫ ᱠᱚ ᱢᱮᱱᱟ, ᱛᱮᱦᱮᱧ ᱫᱚ ᱞᱟᱥᱴ ᱦᱟᱹᱴᱤᱭᱟᱹ ᱠᱟᱱᱟ ᱵᱚᱭᱦᱟ ᱠᱚ, 2022 ᱨᱮᱭᱟᱜ᱾ ᱟᱨ ᱱᱟᱣᱟ ᱱᱟᱣᱟ ᱢᱟᱱᱮ ᱵᱚᱪᱷᱚᱨ, ᱱᱟᱣᱟ ᱪᱟᱸᱫᱳ ᱜᱟᱯᱟ ᱵᱚᱫᱚᱞᱚᱜ ᱞᱟᱹᱜᱤᱫ᱾ ᱟᱫᱚ ᱚᱱᱟ ᱧᱩᱛᱩᱢ ᱛᱮ ᱥᱟᱱᱟᱢ ᱠᱚ ᱱᱟᱣᱟ ᱱᱟᱣᱟ ᱠᱤᱪᱨᱤᱡ, ᱱᱟᱣᱟ ᱱᱟᱣᱟ ᱠᱷᱟᱹᱰᱩᱣᱟᱹᱜ, ᱪᱮᱫ ᱠᱤᱪᱨᱤᱡ ᱠᱷᱟᱹᱰᱩᱣᱟᱹᱜ ᱠᱚ ᱦᱟᱛᱟᱣ ᱮᱫᱟ, ᱴᱷᱤᱠ ᱜᱮᱭᱟ᱾ ᱟᱨ ᱟᱞᱮ ᱦᱚᱸᱞᱮ ᱦᱟᱛᱟᱣ ᱞᱟᱹᱜᱤᱫ᱾ ᱟᱨ ᱟᱹᱰᱤ ᱢᱚᱡᱽ ᱢᱚᱡᱽ ᱠᱩᱲᱤ ᱠᱚ ᱦᱮᱡ ᱵᱟᱲᱟᱣ ᱠᱟᱱᱟ ᱵᱟᱡᱟᱨ ᱨᱮ, ᱮᱠᱫᱚᱢ ᱠᱚ ᱵᱟᱡᱟᱨᱚᱜ ᱠᱟᱱᱟ ᱱᱚᱣᱟ ᱠᱚ᱾ ᱟᱭᱭᱟ ᱨᱮ ᱵᱟᱯ ᱨᱮ, ᱵᱟᱠᱚ ᱧᱮᱞ ᱦᱚᱪᱚᱜ ᱠᱟᱱᱟ ᱵᱚᱭᱦᱟ ᱠᱚ, ᱫᱮᱭᱟ ᱵᱟᱲᱟᱣ ᱠᱟᱫᱟ ᱠᱚ᱾ ᱴᱷᱤᱠ ᱜᱮᱭᱟ, ᱟᱨ ᱫᱮᱞᱟ ᱵᱚᱱ ᱧᱮᱞ ᱠᱚᱣᱟ ᱟᱨᱦᱚᱸ᱾ ᱴᱷᱤᱠ ᱜᱮᱭᱟ, ᱟᱹᱰᱤ ᱥᱟᱸᱜᱮ ᱠᱚ ᱦᱮᱡ ᱠᱟᱱᱟ ᱵᱚᱭᱦᱟ, ᱪᱮᱫ ᱠᱚ ᱢᱮᱱᱟ, ᱟᱹᱰᱤ ᱛᱟᱲᱟᱢ ᱞᱟᱹᱜᱤᱫ ᱟᱹᱰᱤ ᱢᱩᱥᱠᱤᱞ᱾ ᱟᱫᱚ ᱱᱚᱜᱼᱚᱭ ᱛᱚ ᱥᱟᱸᱦᱮᱫ ᱦᱟᱛᱟᱣ ᱞᱟᱹᱜᱤᱫ ᱱᱚᱜᱼᱚᱭ ᱵᱟᱦᱨᱮ ᱥᱮᱫ ᱤᱧ ᱦᱮᱡ ᱠᱟᱱᱟ᱾ ᱟᱹᱰᱤ ᱢᱩᱥᱠᱤᱞ ᱮᱢ ᱟᱹᱭᱠᱟᱹᱣ ᱠᱮᱭᱟ᱾ ᱴᱷᱤᱠ ᱜᱮᱭᱟ, ᱫᱮᱞᱟ ᱵᱚᱱ ᱪᱟᱞᱟᱜ ᱠᱟᱱᱟ᱾ ᱟᱹᱰᱤ ᱱᱟᱣᱟ ᱱᱟᱣᱟ ᱠᱤᱪᱨᱤᱡ ᱟᱹᱜᱩ ᱠᱟᱫᱟ, ᱟᱹᱰᱤ ᱵᱚᱥ ᱵᱚᱥ ᱠᱤᱪᱨᱤᱡ᱾ ᱢᱟ ᱧᱮᱞ ᱠᱚ ᱛᱟᱵᱚᱱ ᱯᱮ᱾ ᱣᱟᱣ, ᱟᱨᱮ ᱵᱟᱯ ᱨᱮ᱾ ᱫᱮᱞᱟ ᱵᱚᱱ ᱪᱟᱞᱟᱣ ᱞᱮᱱ ᱜᱮ ᱠᱩᱲᱤ ᱥᱮᱫ᱾ ᱴᱷᱤᱠ ᱜᱮᱭᱟ, ᱪᱮᱫ ᱞᱮᱠᱟᱱ ᱠᱩᱲᱤ ᱠᱚ ᱦᱮᱡ ᱠᱟᱱᱟ, ᱪᱮᱫ ᱞᱮᱠᱟ ᱵᱩᱲᱦᱤ ᱠᱚ ᱦᱮᱡ ᱠᱟᱱᱟ, ᱪᱮᱫ ᱠᱚ ᱦᱟᱲᱟᱢ ᱠᱚ ᱦᱮᱡ ᱠᱟᱱᱟ, ᱟᱨ ᱪᱮᱫ ᱞᱮᱠᱟᱱ ᱡᱩᱣᱟᱹᱱ ᱠᱚᱲᱟ ᱠᱩᱲᱤ ᱠᱚ᱾ ᱫᱮᱞᱟ ᱵᱚᱱ ᱧᱮᱞ ᱠᱚᱜᱮ᱾ ᱧᱮᱞ ᱠᱚ ᱛᱟᱵᱚᱱ ᱯᱮ ᱵᱚᱭᱦᱟ ᱠᱚ᱾ ᱟᱨ ᱦᱟᱱᱛᱮ ᱵᱟᱦᱨᱮ ᱧᱚᱜ ᱨᱮᱜᱮ ᱦᱮᱱᱟᱜ ᱞᱮᱭᱟ, ᱟᱨ ᱫᱮᱞᱟ ᱵᱷᱤᱛᱨᱤ ᱥᱮᱫ ᱦᱟᱸᱜ ᱤᱧ ᱩᱫᱩᱜ ᱟᱯᱮ ᱠᱟᱱᱟ᱾ ᱧᱮᱞ ᱠᱚᱯᱮ, ᱣᱟᱣ᱾ ᱟᱫᱚᱢ ᱠᱚᱫᱚ ᱠᱚ ᱦᱟᱛᱟᱣ ᱮᱫᱟ ᱯᱷᱩᱞ ᱯᱮᱱᱴ, ᱟᱫᱚᱢ ᱠᱚᱫᱚ ᱠᱚ ᱦᱟᱛᱟᱣ ᱮᱫᱟ ᱢᱚᱡᱟ, ᱟᱫᱚᱢ ᱠᱚᱫᱚ ᱠᱚ ᱦᱟᱛᱟᱣ ᱮᱫᱟ ᱪᱮᱫ ᱠᱚᱪᱚ ᱮᱢᱟᱱ ᱛᱮᱭᱟᱜ, ᱪᱮᱫ ᱠᱚ ᱡᱟᱹᱨᱩᱲ ᱠᱟᱱᱟ᱾ ᱟᱫᱚᱢ ᱠᱚᱫᱚ ᱠᱚ ᱯᱷᱳᱱ ᱵᱟᱲᱟᱭᱮᱫᱟ᱾ ᱴᱷᱤᱠ ᱜᱮᱭᱟ, ᱟᱨ ᱢᱟ ᱧᱮᱞ ᱠᱚ ᱛᱟᱵᱚᱱ ᱯᱮ, ᱢᱟ ᱧᱮᱞ ᱠᱚ ᱛᱟᱵᱚᱱ ᱯᱮ᱾ ᱟᱫᱚᱢ ᱠᱚᱫᱚ ᱵᱟᱠᱚ, ᱢᱟ ᱧᱮᱞ ᱠᱚ ᱛᱟᱵᱚᱱ ᱯᱮ, ᱟᱫᱚᱢ ᱠᱚᱫᱚ ᱠᱚ ᱠᱚᱭᱚᱜ ᱟᱹᱧ ᱠᱟᱱᱟ, ᱟᱫᱚᱢ ᱵᱟᱠᱚ ᱠᱚᱭᱚᱜ ᱟᱹᱧ ᱠᱟᱱᱟ᱾ ᱦᱮᱸ, ᱢᱟ ᱧᱮᱞ ᱠᱚ ᱛᱟᱵᱚᱱ ᱯᱮ᱾ ᱴᱷᱤᱠ ᱜᱮᱭᱟ, ᱢᱟ ᱧᱮᱞ ᱠᱚ ᱛᱟᱵᱚᱱ ᱯᱮ, ᱟᱫᱚᱢ ᱠᱚᱫᱚ ᱴᱷᱤᱞᱤ ᱠᱚ, ᱠᱟᱸᱰᱟ ᱠᱚ ᱦᱟᱛᱟᱣ ᱵᱟᱲᱟ ᱠᱟᱜᱼᱟ᱾ ᱴᱷᱤᱠ ᱜᱮᱭᱟ, ᱢᱟ ᱧᱮᱞ ᱠᱚ ᱛᱟᱵᱚᱱ ᱯᱮ, ᱟᱹᱰᱤ ᱵᱷᱤᱲ ᱵᱚᱭᱦᱟ ᱠᱚ᱾ ᱟᱨᱮ ᱵᱟᱯ ᱨᱮ ᱵᱷᱤᱲ, ᱦᱟ ᱦᱟ᱾ ᱟᱨ ᱜᱟᱛᱮ ᱠᱚ ᱟᱨ ᱵᱚᱭᱦᱟ ᱠᱚ, ᱱᱩᱠᱩ ᱧᱮᱞ ᱛᱟᱵᱚᱱ ᱯᱮ, ᱱᱩᱠᱩ ᱠᱩᱲᱤ ᱠᱚ ᱮᱠᱫᱚᱢ ᱱᱟᱣᱟ ᱱᱟᱣᱟ ᱪᱟᱯᱚᱞ, ᱱᱟᱣᱟ ᱱᱟᱣᱟ ᱯᱟᱱᱟᱦᱤ ᱠᱚ ᱦᱟᱛᱟᱣ ᱮᱫᱟ ᱵᱚᱭᱦᱟ ᱠᱚ᱾ ᱟᱹᱰᱤ ᱢᱩᱥᱠᱤᱞ ᱮᱢ ᱟᱹᱭᱠᱟᱹᱣ ᱠᱮᱜᱼᱟ᱾ ᱚᱠᱟ ᱠᱷᱚᱱ ᱦᱟᱛᱟᱣᱟ ᱤᱧ? ᱤᱧ ᱵᱟᱹᱦᱩ ᱞᱟᱹᱜᱤᱫ ᱦᱟᱛᱟᱣ, ᱵᱟᱹᱧ ᱵᱟᱹᱦᱩ ᱠᱟᱱᱟ ᱵᱚᱭᱦᱟ ᱠᱚ᱾ ᱟᱹᱰᱤ ᱢᱩᱥᱠᱤᱞ ᱮᱢ ᱟᱹᱭᱠᱟᱹᱣ ᱠᱮᱜᱼᱟ᱾ ᱟᱨ ᱧᱮᱞ ᱛᱟᱵᱚᱱ ᱯᱮ, ᱯᱟᱹᱧᱪᱤ ᱵᱟᱸᱫᱮ ᱠᱟᱛᱮ ᱟᱫᱚᱢ ᱠᱚᱫᱚ ᱥᱳᱭᱮᱴᱟᱨ ᱠᱚ ᱟᱹᱰᱤ ᱢᱚᱡᱽ ᱠᱚ ᱵᱟᱦᱟ ᱠᱚ ᱨᱮᱵᱮᱫ ᱠᱟᱛᱮ ᱟᱹᱰᱤ ᱢᱚᱡᱽ ᱢᱚᱡᱽ ᱥᱟᱯᱲᱟᱣ ᱠᱟᱛᱮ ᱠᱚ ᱦᱮᱡ ᱠᱟᱱᱟ ᱵᱚᱭᱦᱟ ᱠᱚ ᱛᱮᱦᱮᱧ ᱫᱚ᱾ ᱢᱟ ᱧᱮᱞ ᱛᱟᱵᱚᱱ ᱯᱮ, ᱧᱮᱞ ᱛᱟᱵᱚᱱ ᱯᱮ, ᱧᱮᱞ ᱛᱟᱵᱚᱱ ᱯᱮ, ᱢᱟ ᱢᱚᱡᱽ ᱛᱮ ᱧᱮᱞ ᱠᱚ ᱛᱟᱵᱚᱱ ᱯᱮ ᱡᱚᱛᱚ ᱠᱚ᱾ ᱱᱩᱠᱩ ᱟᱹᱰᱤ ᱥᱟᱺᱜᱤᱧ ᱥᱟᱺᱜᱤᱧ ᱠᱷᱚᱱ ᱠᱚ ᱦᱮᱡ ᱠᱟᱱᱟ ᱟᱨ ᱤᱧ ᱦᱚᱸ ᱟᱹᱰᱤ ᱥᱟᱺᱜᱤᱧ ᱠᱷᱚᱱ ᱦᱮᱡ ᱠᱟᱱᱟ᱾ ᱟᱨ ᱢᱤᱫᱴᱮᱡ ᱫᱚ ᱞᱟᱸᱫᱟᱭ ᱛᱟᱞᱮ ᱱᱩᱭ᱾ लो ना, कैमरा तो आगे, तो आगे। ᱧᱮᱞ ᱛᱟᱵᱚᱱ ᱯᱮ ᱵᱚᱭᱦᱟ ᱠᱚ, ᱛᱤᱱᱟᱹᱜ ᱵᱷᱤᱲ, ᱵᱟᱯ ᱨᱮ᱾ ᱟᱨᱮ ᱵᱟᱯ ᱨᱮ, ᱵᱟᱯ ᱨᱮ, ᱵᱟᱯ ᱨᱮ᱾ ᱢᱟ ᱧᱮᱞ ᱛᱟᱵᱚᱱ ᱯᱮ᱾ ᱢᱟ ᱧᱮᱞ ᱛᱟᱵᱚᱱ ᱯᱮ ᱵᱚᱭᱦᱟ ᱠᱚ, ᱟᱫᱚᱢ ᱠᱚ ᱠᱚᱲᱟ ᱫᱚ ᱠᱩᱲᱤ ᱠᱚ ᱠᱚᱭᱚᱜ ᱠᱚᱣᱟ, ᱠᱩᱲᱤ ᱫᱚ ᱠᱚᱲᱟ ᱠᱚ ᱠᱚᱭᱚᱜ ᱠᱚᱣᱟ, ᱟᱹᱰᱤ ᱢᱩᱥᱠᱤᱞ ᱮᱢ ᱟᱹᱭᱠᱟᱹᱣ ᱠᱮᱫᱟ᱾ ᱴᱷᱤᱠ ᱜᱮᱭᱟ, ᱟᱨ ᱤᱧ ᱦᱚᱸᱧ ᱠᱚᱭᱚᱜ ᱠᱚ ᱜᱮᱭᱟ᱾ ᱣᱟᱣ, ᱨᱮ ᱵᱟᱯ ᱨᱮ᱾ ᱨᱮ ᱵᱟᱯ ᱨᱮ᱾ ᱤᱧ ᱦᱚᱸ ᱯᱟᱱᱟᱧ ᱦᱟᱛᱟᱣ ᱞᱟᱹᱜᱤᱫ ᱵᱚᱭᱦᱟ ᱠᱚ, ᱱᱩᱱᱟᱹᱜ ᱵᱷᱤᱲ ᱢᱮᱱᱟᱜᱼᱟ, ᱪᱮᱫ ᱢᱮᱱᱟᱜᱼᱟ, ᱪᱤᱠᱟᱹᱛᱮᱢ ᱦᱟᱛᱟᱣᱟ? ᱟᱹᱰᱤ ᱢᱩᱥᱠᱤᱞ ᱮᱢ ᱟᱹᱭᱠᱟᱹᱣ ᱠᱮᱭᱟ᱾ ᱧᱮᱞ ᱠᱚ ᱛᱟᱵᱚᱱ ᱯᱮ ᱵᱚᱭᱦᱟ ᱠᱚ᱾ ᱪᱮᱫ ᱞᱮᱠᱟ ᱯᱮ ᱵᱚᱭᱦᱟ ᱟᱹᱭᱠᱟᱹᱣ ᱫᱟ ᱵᱚᱭᱦᱟ ᱠᱚ ᱱᱚᱣᱟ ᱢᱚᱦᱮᱥᱯᱩᱨ ᱦᱟᱹᱴᱭᱟᱹ ᱨᱮ? ᱴᱷᱤᱠ ᱜᱮᱭᱟ, ᱟᱹᱰᱤ ᱡᱚᱵᱚᱨ ᱜᱮ ᱠᱟᱱᱟ ᱛᱚ᱾ ᱦᱮᱸ, ᱦᱤᱡᱩᱜ ᱯᱮ ᱟᱯᱮ ᱟᱨ ᱦᱟᱹᱴᱭᱟᱹ ᱞᱟᱜᱟᱜ ᱯᱮ᱾ ᱢᱟ ᱧᱮᱞ ᱠᱚ ᱛᱟᱵᱚᱱ ᱯᱮ, ᱣᱟᱣ! ᱦᱮᱸ᱾ ᱱᱩᱠᱩ᱾ ᱟᱨᱮ ᱵᱟᱯ ᱨᱮ᱾ ᱢᱟ ᱧᱮᱞ ᱠᱚ ᱛᱟᱵᱚᱱ ᱯᱮ᱾ ᱟᱨ ᱵᱟᱨᱭᱟ ᱦᱤᱨᱳ ᱠᱤᱱ ᱦᱤᱡᱩᱜ ᱠᱟᱱᱟ᱾ ᱵᱟᱨᱭᱟ ᱦᱤᱨᱳ ᱱᱩᱠᱩ ᱱᱚᱰᱮ ᱵᱚᱭᱦᱟ ᱠᱚ᱾ ᱴᱷᱤᱠ ᱜᱮᱭᱟ᱾ ᱟᱨᱮ᱾ ᱱᱩᱠᱩ᱾ बार बार हेलो हेलो बोल के आवाज नहीं आ रही थी। ᱫᱮᱞᱟ ᱵᱚᱭᱦᱟ ᱠᱚ, ᱥᱚᱵᱽᱡᱤ ᱫᱚᱠᱟᱱ ᱥᱮᱫ ᱵᱚᱱ ᱪᱟᱞᱟᱣ ᱞᱮᱱ ᱜᱮ, ᱴᱷᱤᱠ ᱜᱮᱭᱟ? ᱪᱮᱫ ᱞᱮᱠᱟ ᱱᱟᱜ ᱱᱚᱣᱟ, ᱢᱟᱱᱮ, ᱱᱚᱣᱟ ᱞᱟᱥᱴ ᱨᱮᱭᱟᱜ ᱵᱚᱪᱷᱚᱨ ᱨᱮ ᱪᱮᱫ ᱞᱮᱠᱟ, ᱞᱟᱥᱴ ᱨᱮᱭᱟᱜ ᱦᱟᱹᱴᱭᱟᱹ ᱨᱮ ᱪᱮᱫ ᱪᱮᱫ ᱠᱚ ᱥᱚᱵᱽᱡᱤ ᱠᱚ ᱟᱹᱜᱩ ᱠᱟᱜᱼᱟ, ᱴᱷᱤᱠ ᱜᱮᱭᱟ? ᱱᱚᱣᱟ ᱴᱷᱟᱱᱰᱟ ᱨᱮᱦᱚᱸ ᱵᱚᱭᱦᱟ ᱠᱚ, ᱱᱚᱣᱟ ᱥᱚᱨᱵᱚᱛ ᱧᱮᱞ ᱛᱟᱵᱚᱱ ᱯᱮ, ᱣᱟᱣ! ᱥᱚᱨᱵᱚᱛ᱾ ᱧᱮᱞ ᱛᱟᱵᱚᱱ ᱯᱮ ᱥᱚᱵᱽᱡᱤ, ᱣᱟ ᱨᱮ ᱵᱟᱯ ᱨᱮ, ᱦᱟᱹᱨᱭᱟᱹᱲ ᱦᱟᱹᱨᱭᱟᱹᱲ ᱵᱚᱭᱦᱟ ᱠᱚ᱾ ᱧᱮᱞ ᱛᱟᱵᱚᱱ ᱯᱮ ᱵᱚᱭᱦᱟ ᱠᱚ, ᱛᱤᱱᱟᱹᱜ ᱥᱚᱵᱽᱡᱤ ᱫᱚᱠᱟᱱ ᱞᱟᱜᱟᱜ ᱠᱟᱱᱟ, ᱣᱟ ᱨᱮ, ᱣᱟ ᱨᱮ ᱵᱟᱯ ᱨᱮ᱾ ᱟᱨᱮ ᱨᱮ᱾ ᱦᱟᱱᱮ ᱦᱟᱛᱟᱣ ᱠᱮᱫᱟᱭ 1 ᱠᱮᱡᱤ᱾ ᱴᱷᱤᱠ᱾ ᱦᱮᱸ᱾ ᱟᱨ ᱜᱟᱛᱮ ᱠᱚ, ᱱᱚᱣᱟ 2022 ᱨᱮᱭᱟᱜ ᱞᱟᱥᱴ ᱦᱟᱹᱴᱤᱭᱟᱹ ᱢᱚᱦᱮᱥᱯᱩᱨ ᱨᱮ ᱱᱩᱱᱟᱹᱜ ᱠᱚ ᱡᱟᱨᱣᱟ ᱢᱮᱱᱛᱮ ᱵᱟᱹᱧ ᱵᱟᱲᱟᱭ ᱠᱟᱫ ᱛᱟᱦᱮᱸᱫ ᱵᱚᱭᱦᱟ ᱠᱚ᱾ ᱟᱹᱰᱤ ᱠᱟᱡᱟᱠ ᱠᱚ ᱡᱟᱨᱣᱟ ᱠᱟᱱᱟ, ᱟᱹᱰᱤ ᱠᱟᱡᱟᱠ ᱠᱚ ᱡᱟᱨᱣᱟ ᱠᱟᱱᱟ ᱵᱚᱭᱦᱟ ᱠᱚ᱾ ᱪᱮᱫᱟᱜ ᱡᱮ ᱵᱟᱲᱟᱭ ᱠᱟᱱ ᱜᱮᱭᱟ ᱠᱚ ᱚᱱᱟ ᱫᱚ ᱞᱟᱥᱴ ᱦᱟᱹᱴᱤᱭᱟᱹ ᱠᱟᱱᱟ ᱵᱚᱪᱷᱚᱨ ᱨᱮᱭᱟᱜ, ᱜᱟᱯᱟ ᱫᱚ ᱱᱟᱣᱟ ᱵᱚᱪᱷᱚᱨ ᱵᱚᱞᱚᱜ ᱞᱟᱹᱜᱤᱫᱚᱜ ᱠᱟᱱᱟ᱾ ᱟᱨ ᱚᱱᱟ ᱱᱟᱣᱟ ᱵᱚᱪᱷᱚᱨ ᱞᱟᱹᱜᱤᱫ ᱛᱮ ᱮᱠᱫᱚᱢ ᱱᱟᱣᱟ ᱱᱟᱣᱟ ᱠᱤᱪᱨᱤᱡ ᱠᱚ ᱮᱢᱟᱱ ᱛᱮᱭᱟᱜ ᱡᱤᱱᱤᱥ ᱠᱚ ᱦᱟᱛᱟᱣ ᱫᱚ ᱵᱚᱭᱦᱟ ᱠᱚ ᱟᱹᱰᱤ ᱢᱩᱥᱠᱤᱞ ᱮᱢ ᱟᱹᱭᱠᱟᱹᱣ ᱜᱮᱭᱟ᱾ ᱤᱧ ᱦᱚᱸ ᱦᱟᱛᱟᱣ ᱞᱟᱹᱜᱤᱫ ᱱᱚᱜᱼᱚᱭ ᱡᱚᱛᱚ ᱞᱮ ᱦᱮᱡ ᱪᱟᱵᱟᱣ ᱠᱟᱱᱟ, ᱴᱷᱤᱠ ᱜᱮᱭᱟ᱾ ᱫᱮᱞᱟ ᱵᱚᱱ ᱧᱮᱞ ᱠᱚᱜᱮ ᱢᱚᱡᱽ ᱛᱮ ᱟᱨᱦᱚᱸ᱾ ᱟᱨ ᱜᱟᱛᱮ ᱠᱚ ᱟᱨ ᱵᱚᱭᱦᱟ ᱠᱚ, ᱡᱩᱫᱤ ᱵᱟᱯᱮ ᱵᱟᱲᱟᱭ ᱠᱷᱟᱡ ᱟᱯᱮ ᱱᱚᱣᱟ ᱢᱚᱦᱮᱥᱯᱩᱨ ᱦᱟᱹᱴᱤᱭᱟᱹ ᱨᱮ ᱡᱮ ᱵᱚᱞᱮ ᱪᱮᱫ ᱠᱚ ᱧᱟᱢᱚᱜ ᱠᱟᱱᱟ, ᱵᱟᱲᱟᱭ ᱯᱮ᱾ ᱱᱚᱜᱼᱚᱭ ᱢᱟᱫ ᱛᱮᱭᱟᱜ ᱛᱮ, ᱱᱚᱜᱼᱚᱭ ᱢᱟᱫ ᱨᱮᱭᱟᱜ ᱛᱮ ᱟᱭᱢᱟ ᱞᱮᱠᱟᱱ ᱡᱤᱱᱤᱥ ᱠᱚ ᱵᱮᱱᱟᱣ ᱮᱫᱟ ᱵᱚᱭᱦᱟ ᱠᱚ, ᱧᱮᱞ ᱛᱟᱵᱚᱱ ᱯᱮ᱾ ᱠᱷᱟᱹᱪᱞᱟᱹᱜ ᱠᱚ, ᱴᱩᱯᱞᱟᱹᱜ ᱠᱚ, ᱦᱟᱴᱟᱜ ᱠᱚ, ᱰᱟᱹᱯᱪᱤ ᱠᱚ, ᱦᱟᱹᱴ, ᱰᱟᱹᱯᱪᱤ ᱫᱚ ᱟᱹᱰᱤ ᱢᱚᱡᱟ᱾ ᱟᱨ ᱵᱚᱭᱦᱟ ᱠᱚ ᱪᱮᱫ ᱠᱚ ᱢᱮᱛᱟᱜᱼᱟ ᱵᱟᱹᱧ ᱵᱟᱲᱟᱭᱟ, ᱴᱷᱤᱠ ᱜᱮᱭᱟ᱾ ᱴᱚᱢᱯᱟ ᱠᱚ ᱢᱮᱛᱟᱜᱼᱟ, ᱴᱚᱢᱯᱟ ᱠᱚ ᱢᱮᱛᱟᱜᱼᱟ, ᱴᱷᱤᱠ ᱜᱮᱭᱟ᱾ ᱠᱷᱟᱸᱪᱟ᱾ ᱟᱨ ᱱᱚᱰᱮ ᱫᱚ ᱵᱚᱭᱦᱟ ᱠᱚ, ᱱᱚᱰᱮ ᱫᱚ ᱪᱮᱫ ᱧᱟᱢᱚᱜ ᱠᱟᱱᱟ, ᱢᱟ ᱧᱮᱞ ᱛᱟᱵᱚᱱ ᱯᱮ᱾ ᱱᱚᱰᱮ ᱫᱚ ᱡᱚᱢᱟᱜ ᱧᱟᱢᱚᱜ ᱠᱟᱱᱟ, ᱟᱹᱰᱤ ᱢᱚᱡᱽ ᱜᱮ, ᱟᱹᱰᱤ ᱱᱟᱯᱟᱭ ᱜᱮ᱾ ᱱᱩᱠᱩ ᱜᱚᱜᱚ ᱛᱟᱠᱚ ᱦᱚᱸ ᱟᱹᱰᱤ ᱢᱚᱡᱽ ᱠᱚ ᱦᱟᱛᱟᱣ ᱵᱟᱲᱟ ᱠᱮᱫᱟ ᱱᱚᱰᱮ᱾ ᱟᱨ ᱪᱮᱫ ᱞᱮᱠᱟ ᱥᱤᱵᱤᱞ ᱠᱟᱱᱟ ᱦᱳ ᱱᱚᱰᱮᱱᱟᱜ? ᱚᱱᱩᱵᱷᱚᱵ ᱫᱚ ᱵᱟᱹᱧ ᱚᱱᱩᱵᱷᱚᱵ ᱠᱟᱫᱟ᱾ ᱟᱪᱪᱷᱟ, ᱴᱷᱤᱠ ᱜᱮᱭᱟ, ᱢᱤᱫ ᱜᱷᱟᱹᱲᱤᱡ ᱵᱟᱫᱽ ᱨᱮ ᱦᱤᱡᱩᱜᱼᱟ, ᱦᱟᱛᱟᱣ ᱦᱩᱭᱩᱜᱼᱟ᱾ ᱟᱨ ᱢᱚᱦᱮᱥᱯᱩᱨ ᱦᱟᱹᱴᱤᱭᱟᱹ ᱫᱚ ᱵᱚᱭᱦᱟ ᱠᱚ ᱱᱚᱜᱼᱚᱭ ᱵᱚᱨᱟ ᱯᱮ ᱧᱟᱢ ᱜᱮᱭᱟ, ᱱᱚᱜᱼᱚᱭ ᱱᱚᱝᱠᱟ ᱟᱹᱰᱤ ᱟᱭᱢᱟ ᱵᱚᱨᱟ ᱵᱚᱭᱦᱟ ᱠᱚ, ᱟᱭᱢᱟ ᱞᱮᱠᱟᱱᱟᱜ ᱵᱚᱨᱟ, ᱴᱷᱤᱠ ᱜᱮᱭᱟ᱾ ᱦᱮᱡ ᱠᱟᱛᱮ ᱯᱮ ᱦᱟᱛᱟᱣ ᱫᱟᱲᱮᱭᱟᱜᱼᱟ, ᱴᱷᱤᱠ ᱜᱮᱭᱟ᱾ ᱟᱨ ᱱᱚᱰᱮ ᱫᱚ ᱛᱨᱤᱯᱟᱹᱞ, ᱴᱷᱤᱠ ᱜᱮᱭᱟ, ᱢᱚᱦᱮᱥᱯᱩᱨ ᱦᱟᱹᱴᱤᱭᱟᱹ ᱨᱮ ᱱᱚᱰᱮ᱾ ᱣᱟᱣ, ᱪᱮᱫ ᱠᱚ ᱵᱟᱵᱮᱨ ᱠᱚ ᱵᱚᱭᱦᱟ ᱠᱚ, ᱡᱷᱟᱹᱞᱤ ᱠᱚ, ᱴᱷᱤᱠ ᱜᱮᱭᱟ, ᱮᱢᱟᱱ ᱛᱮᱭᱟᱜ᱾ ᱱᱚᱜᱼᱚᱭ, ᱣᱟᱣ, ᱟᱭᱢᱟ ᱞᱮᱠᱟ᱾ ᱧᱮᱞ ᱛᱟᱵᱚᱱ ᱯᱮ, ᱟᱨ ᱯᱮ ᱦᱮᱡ ᱫᱟᱲᱮᱭᱟᱜᱼᱟ᱾ ᱫᱷᱟᱢᱟ ᱠᱚ ᱪᱮᱫ ᱠᱚ ᱮᱢᱟᱱ ᱛᱮᱭᱟᱜ ᱱᱚᱜᱼᱚᱭ᱾ ᱣᱟᱣ᱾ ᱴᱮ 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 ᱣᱟᱞᱤᱭᱳ ᱨᱮ ᱵᱟᱯ ᱨᱮ, ᱟᱹᱰᱤ ᱢᱚᱡᱽ ᱢᱚᱡᱽ ᱠᱩᱲᱤ ᱠᱚ ᱦᱮᱡ ᱠᱟᱱᱟ ᱦᱳ᱾ ᱧᱮᱞ ᱠᱚ ᱛᱟᱵᱚᱱ ᱯᱮ, ᱨᱮ ᱵᱟᱯ ᱨᱮ᱾ ᱵᱚᱞᱚᱜ ᱠᱟᱹᱱᱟᱹᱧ ᱵᱚᱭᱦᱟ ᱠᱚ ᱦᱟᱹᱴᱤᱭᱟᱹ ᱥᱮᱫ ᱟᱨᱦᱚᱸ᱾ ᱟᱨ ᱱᱚᱰᱮ ᱫᱚ ᱵᱚᱭᱦᱟ ᱠᱚ ᱪᱮᱫ ᱧᱟᱢᱚᱜ ᱠᱟᱱᱟ ᱵᱟᱲᱟᱭ ᱯᱮ? ᱱᱚᱰᱮ ᱫᱚ ᱧᱟᱢᱚᱜ ᱠᱟᱱᱟ ᱠᱩᱲᱤ ᱜᱤᱫᱽᱨᱟᱹᱣᱟᱜ ᱥᱟᱢᱟᱱ, ᱠᱩᱲᱤ ᱦᱚᱲᱟᱜ ᱥᱟᱢᱟᱱ, ᱜᱚᱜᱚ ᱦᱚᱲᱟᱜ ᱥᱟᱢᱟᱱ, ᱴᱷᱤᱠ ᱜᱮᱭᱟ? ᱡᱚᱛᱚ ᱞᱮᱠᱟ ᱢᱟᱞᱟ ᱠᱚ, ᱯᱟᱜᱽᱨᱟ ᱠᱚ, ᱯᱩᱴᱠᱤ ᱠᱚ, ᱡᱚᱛᱚ ᱧᱟᱢᱚᱜᱼᱟ, ᱴᱷᱤᱠ ᱜᱮᱭᱟ? ᱟᱨ ᱱᱚᱰᱮ ᱯᱮ ᱦᱮᱡ ᱠᱟᱛᱮ ᱯᱮ ᱦᱟᱛᱟᱣ ᱫᱟᱲᱮᱭᱟᱜᱼᱟ᱾ ᱟᱨ ᱱᱩᱠᱩ ᱦᱚᱸ ᱱᱚᱰᱮ ᱠᱚ ᱦᱟᱛᱟᱣ ᱮᱫᱟ ᱥᱟᱱᱟᱢ ᱠᱚ᱾ ᱢᱟ ᱧᱮᱞ ᱠᱚ ᱛᱟᱵᱚᱱ ᱯᱮ ᱵᱚᱭᱦᱟ ᱠᱚ, ᱢᱚᱦᱮᱥᱯᱩᱨ ᱦᱟᱹᱴᱤᱭᱟᱹᱧ ᱦᱮᱡ ᱠᱟᱱᱟ᱾ ᱟᱹᱰᱤ ᱢᱚᱡᱽ ᱜᱮ, ᱟᱹᱰᱤ ᱱᱟᱯᱟᱭ ᱜᱮ ᱵᱩᱡᱷᱟᱹᱜ ᱠᱟᱱᱟ ᱵᱚᱭᱦᱟ ᱠᱚ, ᱴᱷᱤᱠ ᱜᱮᱭᱟ? ᱟᱨ ᱢᱚᱡᱽ ᱚᱠᱚᱡ ᱛᱮ ᱧᱮᱞ ᱛᱟᱵᱚᱱ ᱯᱮ᱾ ᱟᱨ ᱱᱚᱣᱟ ᱢᱚᱦᱮᱥᱯᱩᱨ ᱦᱟᱹᱴᱤᱭᱟᱹ ᱨᱮᱫᱚ ᱪᱮᱫ ᱠᱚ ᱢᱮᱛᱟᱜ ᱠᱟᱱᱟ, ᱠᱟᱹᱴᱤᱡ ᱠᱷᱚᱡ ᱠᱟᱹᱴᱤᱡ ᱥᱟᱢᱟᱱ, ᱞᱟᱹᱴᱩ ᱠᱷᱚᱡ ᱞᱟᱹᱴᱩ ᱥᱟᱢᱟᱱ, ᱡᱚᱛᱚ ᱞᱮᱠᱟᱱᱟᱜ ᱡᱤᱱᱤᱥ ᱟᱹᱰᱤ ᱟᱥᱟᱱ ᱛᱮᱯᱮ ᱧᱟᱢᱟ ᱵᱚᱭᱦᱟ ᱠᱚ, ᱟᱹᱰᱤ ᱟᱞᱜᱟ ᱛᱮᱜᱮ ᱯᱮ ᱧᱟᱢᱟ ᱛᱟᱵᱚᱱᱟ, ᱴᱷᱤᱠ ᱜᱮᱭᱟ? ᱟᱨ ᱚᱱᱟᱛᱮ ᱡᱮ ᱦᱮᱡ ᱫᱟᱲᱮᱭᱟᱜ ᱯᱮ ᱢᱚᱦᱮᱥᱯᱩᱨ ᱦᱟᱴ, ᱢᱚᱦᱮᱥᱯᱩᱨ ᱵᱟᱡᱟᱨ ᱛᱮ, ᱟᱨ ᱥᱟᱱᱟᱢ ᱞᱮᱠᱟᱱᱟᱜ ᱡᱤᱱᱤᱥ ᱯᱮ ᱦᱟᱛᱟᱣ ᱫᱟᱲᱮᱭᱟᱜᱼᱟ, ᱴᱷᱤᱠ ᱜᱮᱭᱟ? ᱧᱮᱞ ᱛᱟᱵᱚᱱ ᱯᱮ, ᱯᱟᱱᱟᱦᱤ, ᱡᱩᱛᱟ, ᱪᱟᱯᱯᱟᱞ ᱡᱚᱛᱚ, ᱴᱷᱤᱠ ᱜᱮᱭᱟ? ᱢᱚᱡᱟ ᱮᱢᱟᱱ ᱛᱮᱭᱟᱜ ᱠᱚ᱾ ᱣᱟ ᱨᱮ ᱵᱟᱯ ᱨᱮ, ᱱᱩᱠᱩ᱾ सबका फोटो ले रहा भैया। ᱧᱮᱞ ᱛᱟᱵᱚᱱ ᱢᱮ ᱵᱚᱭᱦᱟ ᱠᱚ, ᱱᱚᱰᱮ ᱫᱚ ᱟᱨᱦᱚᱸ ᱢᱤᱴᱷᱟᱭ ᱢᱮᱱᱟᱜᱼᱟ᱾ ᱱᱚᱰᱮ ᱫᱚ ᱟᱨᱦᱚᱸ ᱟᱹᱰᱤ ᱥᱟᱱᱫᱟᱨ ᱵᱟᱡᱟᱨ ᱞᱟᱜᱟᱣ ᱠᱟᱜᱼᱟ ᱵᱚᱭᱦᱟ ᱠᱚ, ᱥᱟᱱᱫᱟᱨ ᱫᱚᱠᱟᱱ ᱞᱟᱜᱟᱣ ᱠᱟᱜᱼᱟ᱾ ᱤᱭᱮ ᱨᱮ ᱵᱟᱯ ᱨᱮ, ᱪᱩᱲᱤ, ᱪᱩᱲᱤ, ᱟᱨᱮ᱾ ᱟᱨ ᱱᱚᱰᱮ ᱫᱚ ᱵᱚᱭᱦᱟ ᱠᱚ, ᱱᱩᱠᱩ ᱫᱚ ᱞᱟᱹᱲᱦᱟᱹᱭ ᱞᱟᱹᱲᱦᱟᱹᱭ ᱛᱮ ᱥᱟᱱᱟᱢ ᱠᱚ ᱦᱟᱛᱟᱣ ᱫᱟ ᱵᱚᱭᱦᱟ ᱠᱚ, ᱵᱩᱡᱷᱟᱹᱣ ᱵᱟᱹᱧ ᱧᱟᱢᱮᱫ ᱠᱟᱱ ᱫᱚ, ᱟᱹᱰᱤ ᱵᱷᱤᱲ ᱪᱚ᱾ ᱴᱷᱤᱠ ᱜᱮᱭᱟ, ᱦᱩᱭ ᱠᱟᱜ ᱠᱟᱱᱟ, ᱚᱱᱟ ᱛᱟᱣᱟ ᱦᱚᱸᱠᱚ ᱛᱟᱣᱟ ᱠᱚᱜᱼᱟ ᱵᱩᱡᱷᱟᱹᱣ, ᱟᱨ ᱟᱹᱰᱤ ᱵᱷᱤᱲ ᱵᱚᱭᱦᱟ ᱠᱚ, ᱟᱨᱮ ᱵᱟᱯ ᱨᱮ, ᱟᱨᱮ᱾ ᱫᱚᱠᱟᱱ ᱫᱚ ᱠᱟᱹᱴᱤᱡ ᱞᱟᱹᱴᱩ ᱜᱮᱭᱟ, ᱵᱟᱹᱧ ᱵᱩᱡᱽ ᱫᱟᱲᱮᱭᱟᱜ ᱠᱟᱱᱟ, ᱢᱮᱱᱠᱷᱟᱱ ᱟᱹᱰᱤ ᱵᱷᱤᱲ ᱜᱮᱭᱟ ᱵᱚᱭᱦᱟ ᱠᱚ᱾ ᱧᱮᱞ ᱛᱟᱵᱚᱱ ᱯᱮ ᱱᱩᱭ ᱦᱟᱲᱟᱢ ᱦᱚᱲ᱾ ᱫᱚᱠᱟᱱᱫᱟᱨ ᱠᱟᱱᱟ ᱱᱩᱭ, ᱟᱨᱮ ᱵᱟᱯ ᱨᱮ᱾ ᱵᱚᱭᱦᱟ ᱠᱚ, ᱛᱤᱦᱤᱧ ᱫᱚ ᱱᱚᱝᱠᱟᱧ ᱟᱹᱭᱠᱟᱹᱣ ᱫᱟ, ᱪᱮᱫ ᱠᱚ ᱢᱮᱱᱟ ᱵᱚᱞᱮ, ᱛᱤᱦᱤᱧ ᱫᱚ ᱯᱟᱥᱮᱡ ᱦᱟᱹᱴᱭᱟᱹ ᱨᱮᱭᱟᱜ ᱥᱟᱱᱟᱢ ᱡᱤᱱᱤᱥ ᱠᱚ ᱦᱟᱛᱟᱣ ᱪᱟᱵᱟᱭᱟ᱾ ᱦᱮᱸ, ᱴᱷᱤᱠ ᱜᱮᱭᱟ᱾ ᱱᱩᱭ ᱫᱟᱫᱟ ᱦᱚᱲ ᱦᱚᱸ ᱟᱹᱰᱤ ᱨᱟᱹᱥᱠᱟᱹ ᱨᱮ ᱢᱮᱱᱟᱭ ᱠᱟᱫᱮᱭᱟ, ᱛᱤᱦᱤᱧ ᱫᱚ ᱟᱹᱰᱤ ᱠᱟᱡᱟᱠ ᱥᱮᱞᱚᱜ ᱠᱟᱱ ᱛᱟᱭᱟ᱾ ᱱᱚᱣᱟ ᱱᱟᱣᱟ ᱵᱚᱪᱷᱚᱨ ᱨᱮ ᱟᱨ ᱵᱟᱨ ᱯᱮ ᱡᱚᱲᱟ ᱠᱟᱛᱮ ᱛᱤᱦᱤᱧ ᱫᱚᱠᱚ ᱦᱟᱛᱟᱣ ᱤᱫᱤᱭᱮᱫ ᱠᱟᱱ ᱫᱚ ᱱᱟᱣᱟ ᱵᱚᱪᱷᱚᱨ ᱞᱟᱹᱜᱤᱫ᱾ ᱟᱨᱮ ᱵᱟᱯ ᱨᱮ᱾ ᱧᱮᱞ ᱠᱚ ᱛᱟᱵᱚᱱ ᱯᱮ ᱡᱚᱛᱚ ᱜᱮ᱾ ᱟᱨᱮ ᱵᱟᱯ ᱨᱮ, ᱟᱹᱰᱤ ᱨᱟᱹᱥᱠᱟᱹᱧ ᱧᱮᱞᱮᱫ ᱠᱚᱣᱟ ᱡᱚᱛᱚ ᱜᱮ᱾ ᱱᱟᱣᱟ ᱵᱚᱪᱷᱚᱨ ᱵᱚᱞᱚᱜ ᱞᱟᱹᱜᱤᱫ ᱜᱟᱯᱟ᱾ ᱟᱨᱮ ᱵᱟᱯ ᱨᱮ, ᱯᱟᱹᱧᱪᱤ ᱵᱟᱸᱫᱮ ᱣᱟᱞᱟ ᱟᱭᱢᱟ ᱜᱷᱟᱹᱲᱤᱡ ᱵᱟᱫᱽ ᱨᱮᱧ ᱧᱮᱞ ᱧᱟᱢ ᱠᱟᱜ ᱠᱚᱣᱟ᱾ ᱴᱷᱤᱠ ᱜᱮᱭᱟ᱾ ᱟᱨᱮ ᱵᱟᱯ ᱨᱮ, ᱱᱚᱜᱼᱚ ᱱᱚᱸᱰᱮ ᱡᱮᱠᱮᱴ ᱧᱟᱢᱚᱜᱼᱟ ᱵᱚᱭᱦᱟ ᱠᱚ᱾ ᱴᱷᱤᱠ ᱜᱮᱭᱟ᱾ ᱚᱸᱰᱮ ᱡᱮᱠᱮᱴ ᱥᱟᱱᱟᱢ ᱞᱮᱠᱟᱱᱟᱜ ᱠᱷᱟᱴᱚ, ᱡᱤᱞᱤᱧ, ᱪᱮᱫ ᱠᱚ ᱵᱟᱹᱧ ᱵᱟᱲᱟᱭᱟ ᱵᱚᱭᱦᱟ ᱠᱚ᱾ ᱟᱨ ᱜᱟᱛᱮ ᱠᱚ ᱪᱮᱫ ᱤᱧ ᱞᱟᱹᱭ ᱟᱯᱮᱭᱟ, ᱴᱷᱤᱠ ᱜᱮᱭᱟ, ᱱᱚᱣᱟ ᱱᱟᱣᱟ ᱥᱟᱞ ᱵᱚᱞᱚᱜ ᱠᱟᱱᱟ ᱤᱭᱟᱹᱛᱮ ᱵᱚᱭᱦᱟ ᱠᱚ, ᱵᱚᱞᱚᱜ ᱠᱟᱱ ᱤᱭᱟᱹᱛᱮ ᱪᱮᱫ ᱠᱚ ᱢᱮᱱᱟ, ᱛᱮᱦᱮᱧ ᱜᱟᱯᱟ ᱱᱚᱝᱠᱟ ᱫᱟᱢ ᱠᱚ ᱫᱟᱢᱟᱜ ᱠᱟᱱᱟ᱾ ᱟᱨ ᱱᱚᱣᱟ ᱞᱟᱥᱴ ᱦᱟᱹᱴᱭᱟᱹ ᱠᱟᱱᱟ ᱱᱚᱣᱟ ᱢᱚᱦᱮᱥᱯᱩᱨ ᱵᱟᱡᱟᱨ ᱨᱮ, ᱵᱟᱯ ᱨᱮ ᱫᱟᱢ ᱪᱮᱫ ᱠᱚ ᱢᱮᱱᱟ ᱵᱚᱭᱦᱟ ᱠᱚ, ᱮᱠᱫᱚᱢ ᱦᱟᱛᱟᱣ ᱦᱚᱸ ᱥᱟᱱᱟ ᱠᱟᱱᱟ, ᱵᱟᱝ ᱦᱚᱸ ᱵᱟᱝ, ᱪᱮᱫ ᱢᱮᱱᱟ, ᱦᱟᱛᱟᱣ ᱦᱩᱭᱩᱜ ᱜᱮᱭᱟ, ᱪᱮᱫᱟᱜ ᱡᱮ ᱵᱩᱡᱽ ᱠᱟᱜ ᱢᱮ ᱵᱚᱭᱦᱟ ᱠᱚ, ᱱᱟᱣᱟ ᱵᱚᱪᱷᱚᱨ ᱵᱚᱞᱚᱜ ᱠᱟᱱᱟ, ᱚᱱᱟ ᱤᱭᱟᱹᱛᱮ ᱪᱮᱫ ᱠᱚ ᱢᱮᱱᱟ, ᱟᱹᱰᱤ ᱫᱟᱢ ᱠᱚ ᱫᱟᱢᱟᱜ ᱠᱟᱱᱟ᱾ ᱧᱮᱞ ᱯᱮ ᱱᱚᱜᱼᱚᱭ ᱠᱤᱪᱨᱤᱡ, ᱧᱮᱞ ᱛᱟᱵᱚᱱ ᱯᱮ, ᱟᱱᱫᱟᱡ ᱞᱟᱜᱟᱣ ᱛᱟᱵᱚᱱ ᱯᱮ ᱛᱤᱱᱟᱹᱜ ᱠᱚ ᱫᱟᱢᱟᱜ ᱠᱟᱱᱟ᱾ ᱱᱚᱣᱟ ᱫᱟᱢ ᱠᱟᱱᱟ 800᱾ ᱱᱚᱣᱟ ᱠᱟᱱᱟ 800, ᱱᱚᱣᱟ ᱠᱟᱱᱟ 700᱾ ᱱᱚᱣᱟ 700, ᱢᱟᱱᱮ ᱵᱟᱱᱟᱨ ᱛᱮ ᱛᱤᱱᱟᱹᱜ ᱦᱩᱭᱱᱟ? ᱢᱟ ᱟᱯᱮ ᱜᱮ ᱤᱭᱟᱹᱭ ᱯᱮ, ᱠᱟᱞᱠᱩᱞᱮᱴ ᱯᱮ᱾ 1500 ᱠᱚ ᱵᱮᱱ ᱞᱟᱹᱭ ᱫᱟ᱾ 1500᱾ ᱴᱷᱤᱠ ᱜᱮᱭᱟ, ᱢᱟ ᱟᱫᱚ ᱛᱤᱱᱟᱹᱜ ᱠᱚᱢ ᱠᱮᱫᱟ ᱥᱮ ᱵᱟᱭ ᱠᱚᱢ ᱫᱟᱲᱮᱭᱟᱜ ᱠᱟᱱᱟ? ᱵᱟᱝ, ᱵᱟᱭ ᱠᱚᱢ ᱫᱟ᱾ ᱟᱪᱪᱷᱟ, ᱴᱷᱤᱠ ᱜᱮᱭᱟ, ᱧᱮᱞᱚᱜ ᱠᱟᱱᱟ ᱛᱤᱱᱟᱹᱜ ᱠᱚᱢ ᱫᱟᱲᱮᱭᱟᱜ ᱠᱟᱱᱟ᱾ ᱟᱨ ᱜᱟᱛᱮ ᱠᱚ, ᱵᱟᱡᱟᱨ ᱵᱷᱟᱜᱟᱣ ᱱᱟᱹᱧ, ᱴᱷᱤᱠ ᱜᱮᱭᱟ, ᱱᱤᱛᱚᱜ ᱚᱲᱟᱜ ᱥᱮᱫ ᱪᱟᱞᱟᱜ ᱦᱩᱭᱩᱜᱼᱟ᱾ ᱟᱫᱚ ᱱᱚᱰᱮ ᱜᱮᱨᱮᱡᱽ ᱨᱮ ᱜᱟᱹᱰᱤ ᱫᱚᱦᱚ ᱦᱩᱭ ᱠᱟᱱᱟ, ᱛᱟᱦᱚᱞᱮ ᱜᱟᱹᱰᱤ ᱵᱚᱱ ᱩᱰᱩᱝᱟ ᱟᱨ ᱚᱲᱟᱜ ᱥᱮᱫ ᱵᱚᱱ ᱢᱚᱦᱰᱟᱜᱼᱟ, ᱴᱷᱤᱠ ᱜᱮᱭᱟ ᱵᱚᱭᱦᱟ ᱠᱚ᱾ ᱛᱮᱦᱮᱧᱟᱜ ᱵᱞᱚᱜᱥ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱫᱟ, ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ, ᱟᱨ ᱢᱤᱫᱴᱮᱱ ᱫᱩᱞᱟᱹᱲ ᱢᱟᱪᱷᱟ ᱠᱚᱢᱮᱱᱴ ᱟᱨ ᱢᱤᱫᱴᱮᱱ ᱫᱩᱞᱟᱹᱲ ᱢᱟᱪᱷᱟ ᱞᱟᱭᱤᱠ ᱮᱢᱚᱜ ᱯᱮ, ᱴᱷᱤᱠ ᱜᱮᱭᱟ᱾ ᱟᱭᱢᱟ ᱥᱟᱨᱦᱟᱣ, ᱴᱟᱴᱟ ᱵᱟᱭ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱠᱷᱟᱴᱟᱠ᱾